ᱢᱟᱱᱰᱤ᱾ ᱨᱟᱢ ᱨᱟᱢ, ᱚᱠᱟᱨᱮ ᱢᱮᱱᱟᱜ ᱵᱤᱱᱟ? ᱟᱹᱞᱤᱧ ᱯᱷᱤᱞᱦᱟᱞ ᱱᱤᱛᱚᱜ ᱚᱲᱟᱜ ᱨᱮᱜᱮ᱾ ᱚ, ᱪᱮᱫ ᱵᱤᱱ ᱪᱤᱠᱟᱹᱭᱮᱫᱟ? ᱱᱤᱛᱚᱜ ᱮᱰᱤᱴ ᱦᱩᱭᱩᱜ ᱠᱟᱱᱟ, ᱮᱰᱤᱴ ᱵᱷᱤᱰᱤᱭᱳ ᱞᱤᱧ ᱮᱰᱤᱴᱮᱜᱼᱟ᱾ ᱚ, ᱟᱵᱮᱱ ᱫᱚ ᱮᱰᱤᱴ ᱠᱟᱛᱮ ᱵᱷᱤᱰᱤᱭᱳ ᱵᱤᱱ ᱪᱷᱟᱯᱟᱣᱟ ᱥᱮ ᱪᱮᱫ? ᱦᱮᱸ? ᱢᱟᱱᱮ ᱚᱨᱤᱡᱤᱱᱟᱞ ᱱᱤᱭᱩᱡᱽ ᱫᱚ ᱟᱵᱮᱱ ᱫᱚ ᱵᱟᱵᱮᱱ ᱪᱷᱟᱯᱟᱣᱟ, ᱢᱟᱱᱮ ᱮᱰᱤᱴ ᱟᱵᱮᱱ ᱟᱨ ᱵᱮᱱ ᱱᱤᱭᱩᱡᱽ ᱵᱮᱱ ᱪᱷᱟᱯᱟᱣᱟ ᱥᱮ ᱪᱮᱫ? ᱚᱨᱤᱡᱤᱱᱟᱞ ᱱᱤᱭᱩᱡᱽ ᱢᱚᱛᱞᱚᱵ ᱵᱟᱹᱞᱤᱧ ᱵᱩᱡᱽ ᱫᱟᱲᱮᱭᱟᱛᱟᱵᱮᱱ ᱠᱟᱱᱟ᱾ ᱢᱟᱱᱮ ᱱᱤᱛᱚᱜ ᱟᱵᱮᱱ ᱡᱟᱦᱟᱸ ᱵᱮᱱ ᱠᱟᱹᱢᱤᱭᱮᱫᱟ, ᱮᱰᱤᱴ ᱫᱟᱵᱮᱱ ᱥᱮ? ᱦᱳᱭ᱾ ᱛᱚᱵᱮ ᱞᱟᱭᱤᱵᱷ ᱫᱚ ᱵᱟᱵᱮᱱ ᱠᱚᱨᱟᱣᱟ ᱟᱵᱮᱱ ᱫᱚ? ᱞᱟᱭᱤᱵᱷ ᱦᱚᱸᱞᱤᱧ ᱠᱚᱨᱟᱣ ᱛᱟᱦᱮᱱ ᱜᱮ᱾ ᱟᱫᱚ ᱚᱠᱟ, ᱪᱮᱫ ᱞᱟᱹᱜᱤᱫ ᱛᱟᱦᱚᱞᱮ ᱮᱰᱤᱴ ᱵᱚᱱ ᱠᱚᱨᱟᱣᱟ? ᱱᱤᱭᱩᱡᱟᱨ ᱠᱟᱱᱟ ᱵᱮᱱ ᱡᱩᱫᱤ, ᱡᱟᱨᱱᱟᱞᱤᱡᱚᱢ ᱡᱩᱫᱤ ᱠᱟᱱᱟ ᱵᱮᱱ, ᱛᱟᱦᱚᱞᱮ ᱪᱮᱫ ᱞᱟᱹᱜᱤᱫ ᱵᱮᱱ ᱮᱰᱤᱴᱟ ᱟᱵᱮᱱ ᱫᱚ? ᱟᱨᱮ ᱜᱚᱝᱠᱮ, ᱟᱫᱚ ᱮᱰᱤᱴ ᱢᱚᱛᱞᱚᱵ ᱵᱷᱤᱰᱤᱭᱳᱥ ᱞᱤᱧ ᱮᱰᱤᱴᱮᱜᱼᱟ ᱥᱮ ᱛᱷᱟᱢᱵᱱᱮᱞ ᱞᱤᱧ ᱮᱰᱤᱴᱮᱜᱼᱟ, ᱚᱱᱟ ᱠᱟᱹᱴᱤᱡ ᱵᱩᱡᱷᱟᱹᱣ ᱫᱚᱨᱠᱟᱨ ᱠᱟᱱ ᱛᱟᱵᱮᱱᱟ ᱛᱚ᱾ ᱪᱮᱫ ᱞᱟᱹᱜᱤᱫ ᱵᱮᱱ ᱮᱰᱤᱴ? ᱟᱹᱞᱤᱧ ᱫᱚ ᱡᱟᱦᱟᱸ ᱛᱤᱱᱟᱹᱜ ᱡᱟᱨᱱᱟᱞᱤᱡᱚᱢ, ᱟᱹᱞᱤᱧ ᱡᱟᱨᱱᱟᱞᱤᱡᱚᱢ ᱠᱳᱨᱥ ᱞᱤᱧ ᱠᱚᱨᱟᱣ ᱠᱟᱫᱟ, ᱦᱮᱸ? ᱟᱪᱪᱷᱟ᱾ ᱛᱤᱨᱮ ᱯᱳᱥᱴ ᱠᱚᱨᱟᱣ ᱦᱩᱭᱩᱜᱼᱟ ᱱᱚᱣᱟ ᱫᱚ? ᱛᱤᱨᱮ ᱮᱰᱤᱴ ᱞᱟᱜᱟᱜᱼᱟ ᱱᱚᱣᱟ ᱫᱚ? ᱟᱪᱪᱷᱟ, ᱟᱵᱮᱱ ᱪᱮᱫ ᱢᱮᱢᱮᱱ ᱥᱟᱱᱟᱭᱮᱫ ᱵᱮᱱᱟ? ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱫᱟ, ᱟᱹᱞᱤᱧ ᱫᱚ ᱟᱵᱮᱱ ᱥᱟᱶ ᱜᱚᱞᱯᱚ ᱥᱟᱱᱟᱭᱮᱫ ᱞᱤᱧᱟ᱾ ᱟᱫᱚ ᱥᱟᱹᱨᱤ ᱥᱟᱹᱨᱤ ᱢᱤᱰᱤᱭᱟ ᱠᱟᱱᱟ ᱵᱮᱱ ᱥᱮ ᱯᱮᱱᱫᱞᱤ ᱢᱤᱰᱤᱭᱟ ᱠᱟᱱᱟ ᱵᱮᱱ ᱟᱵᱮᱱ? ᱟᱹᱞᱤᱧ ᱫᱚ ᱯᱮᱱᱫᱞᱤ ᱢᱤᱰᱤᱭᱟ, ᱯᱮᱱᱫᱞᱤ᱾ ᱯᱮᱱᱫᱞᱤ? ᱦᱳᱭ, ᱦᱳᱭ᱾ ᱛᱟᱦᱚᱞᱮ ᱟᱫᱚ ᱥᱴᱚᱯ ᱠᱟᱛᱟ ᱵᱮᱱ᱾ ᱯᱚᱭᱥᱟ ᱨᱮᱱᱟᱜ ᱫᱚᱨᱠᱟᱨ ᱛᱟᱵᱮᱱ ᱥᱮ ᱟᱵᱮᱱᱟᱜ? ᱮᱠᱪᱩᱭᱮᱞᱤ, ᱟᱹᱞᱤᱧ ᱪᱮᱫ ᱞᱤᱧ ᱢᱮᱱᱮᱫᱼᱟ, ᱡᱟᱦᱟᱸ ᱫᱚ ᱟᱵᱮᱱ ᱢᱤᱰᱤᱭᱟ ᱪᱮᱫ, ᱱᱚᱣᱟ ᱧᱩᱛᱩᱢ, ᱥᱟᱶᱛᱟ ᱟᱵᱮᱱ ᱪᱮᱫ ᱵᱮᱱ ᱧᱩᱛᱩᱢ ᱠᱟᱫᱟ? ᱥᱟᱶᱛᱟ ᱢᱳᱵᱟᱭᱤᱞ ᱛᱮᱦᱚᱸ ᱠᱚᱨᱟᱣ ᱮᱛᱷᱟᱹᱱ ᱦᱚᱲ, ᱦᱮᱸ? ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱦᱮᱸ᱾ ᱡᱟᱦᱟᱸ ᱞᱮᱠᱟᱛᱮ ᱢᱤᱰᱤᱭᱟ, ᱟᱵᱮᱱ ᱮᱰᱩᱠᱮᱴᱮᱰ ᱯᱟᱨᱥᱚᱱ ᱠᱟᱱᱟ ᱥᱮ ᱟᱱᱮᱰᱩᱠᱮᱴᱮᱰ ᱯᱟᱨᱥᱚᱱ ᱠᱟᱱᱟ ᱵᱮᱱ? ᱡᱮ ᱟᱵᱮᱱ ᱫᱚ ᱮᱰᱩᱠᱮᱴᱮᱰ ᱥᱟᱵᱥᱠᱨᱟᱭᱵᱟᱨ ᱵᱮᱱ ᱠᱷᱚᱡᱚᱜ ᱠᱟᱱᱟ ᱥᱮ ᱪᱮᱫ ᱵᱮᱱ ᱠᱷᱚᱡᱚᱜ ᱠᱟᱱᱟ ᱟᱵᱮᱱ ᱫᱚ? ᱟᱹᱞᱤᱧ ᱵᱮᱱ ᱨᱚᱲ ᱦᱚᱪᱚ ᱟᱹᱞᱤᱧᱟ ᱥᱮ ᱵᱟᱝ? ᱟᱵᱮᱱ ᱫᱚ ᱚᱠᱟᱨᱮ ᱨᱚᱲ ᱦᱚᱪᱚ ᱟᱵᱮᱱᱟ? ᱨᱚᱲ ᱨᱮᱱᱟᱜ ᱡᱟᱭᱜᱟ ᱜᱮ ᱵᱟᱹᱱᱩᱜ ᱛᱟᱵᱮᱱᱟ᱾ ᱟᱵᱮᱱ ᱨᱚᱲ ᱨᱮᱱᱟᱜ ᱡᱟᱭᱜᱟ, ᱵᱟᱧᱪᱷᱟ ᱦᱚᱲ ᱠᱟᱱᱟ ᱵᱮᱱ, ᱵᱟᱧᱪᱷᱟ ᱞᱮᱠᱟ ᱵᱮᱱ ᱨᱚᱲ ᱮᱫᱟ ᱟᱵᱮᱱ ᱫᱚ᱾ ᱵᱟᱝ ᱠᱟᱱᱟ, ᱵᱮᱱ ᱟᱛᱮ ᱟᱞᱚᱢ ᱨᱚᱲᱟ᱾ ᱵᱮᱱ ᱫᱚ ᱛᱤᱥ ᱟᱞᱚᱢ ᱨᱚᱲᱟ, ᱛᱤᱥ ᱦᱚᱸ᱾ ᱥᱟᱱᱛᱟᱲ ᱜᱮ ᱵᱟᱝ ᱠᱟᱱᱟ ᱟᱢ ᱫᱚ᱾ ᱟᱢᱨᱮᱱ ᱵᱚᱱᱤᱧ ᱫᱚᱦᱚ ᱠᱟᱫᱮᱭᱟ ᱥᱮ? ᱤᱧ ᱟᱢ ᱵᱚᱱᱤᱧ ᱫᱚᱦᱚ ᱠᱟᱫᱮ ᱠᱤ? ᱵᱮᱱ ᱫᱚ ᱵᱟᱝ, ᱤᱧ ᱟᱢ ᱠᱟᱛᱮ ᱨᱚᱲ ᱢᱮ᱾ ᱤᱧ ᱟᱢ ᱠᱟᱛᱮ ᱨᱚᱲ ᱢᱮ, ᱟᱢ ᱵᱚᱱ ᱫᱚ ᱵᱟᱹᱧ ᱫᱚᱦᱚ ᱠᱟᱫᱮ ᱤᱧ ᱫᱚ᱾ ᱦᱟᱧᱦᱟᱨ ᱦᱚᱧᱦᱟᱨ ᱞᱮᱠᱟ ᱥᱚᱢᱯᱚᱨᱠᱚ ᱟᱞᱚᱢ ᱤᱭᱟᱹ ᱟᱹᱧᱟ᱾ ᱟᱪᱪᱷᱟ, ᱟᱫᱚ ᱤᱧ ᱪᱮᱫ ᱤᱧ ᱞᱟᱹᱭᱮᱜᱼᱟ, ᱟᱸᱡᱚᱢ ᱞᱮᱯᱮ ᱛᱷᱚᱲᱟ᱾ ᱛᱷᱚᱲᱟ, ᱛᱷᱚᱲᱟ ᱚᱠᱟᱨᱮ ᱠᱟᱛᱷᱟ? ᱛᱷᱚᱲᱟ ᱪᱮᱫ ᱠᱟᱱᱟ? ᱥᱟᱱᱛᱟᱲ ᱢᱚᱫᱽᱫᱷᱮ ᱟᱹᱲᱟᱹ ᱢᱮᱱᱟᱜᱼᱟ? ᱛᱷᱚᱲᱟ ᱟᱹᱲᱟᱹ? ᱛᱷᱚᱲᱟ ᱟᱹᱲᱟᱹ ᱥᱟᱱᱛᱟᱲ ᱢᱚᱫᱽᱫᱷᱮ ᱢᱮᱱᱟᱜᱼᱟ? ᱤᱧ ᱪᱮᱫ ᱤᱧ ᱞᱟᱹᱭᱮᱫᱟ, ᱥᱟᱱᱛᱟᱲ ᱠᱟᱱᱟᱢ, ᱟᱸᱡᱚᱢ ᱢᱮ, ᱥᱟᱱᱛᱟᱲ ᱠᱟᱱᱟᱢ ᱥᱮ ᱫᱤᱠᱩ ᱠᱟᱱᱟᱢ, ᱚᱱᱟ ᱞᱟᱹᱭᱟᱹᱧ ᱢᱮ᱾ ᱥᱮ ᱵᱤᱦᱟᱨᱤ ᱠᱟᱱᱟᱢ ᱥᱮ ᱦᱤᱱᱫᱩ ᱠᱟᱱᱟᱢ? ᱟᱢᱟᱜ ᱩᱫᱽᱫᱮᱥᱥᱚ ᱪᱮᱫ ᱢᱮ? ᱟᱢᱟᱜ ᱩᱫᱽᱫᱮᱥᱥᱚ ᱡᱟᱦᱟᱸ ᱠᱟᱱᱟ, ᱚᱱᱟ ᱞᱟᱹᱭ ᱢᱮ᱾ ᱩᱫᱽᱫᱮᱥᱥᱚ ᱫᱚ ᱵᱟᱝ, ᱟᱢᱟᱜ ᱰᱤᱴᱮᱞ ᱯᱚᱨᱤᱪᱚᱭ ᱤᱧ ᱫᱚ ᱵᱟᱲᱟᱭ ᱥᱟᱱᱟᱧ ᱠᱟᱱᱟ ᱤᱧ ᱫᱚ᱾ ᱟᱢᱟᱜ ᱩᱫᱽᱫᱮᱥᱥᱚ, ᱟᱢᱟᱜ ᱩᱫᱽᱫᱮᱥᱥᱚ, ᱟᱢ ᱪᱤᱞᱤ ᱠᱟᱱᱟᱢ, ᱦᱚᱲ ᱠᱟᱱᱟᱢ, ᱱᱚᱣᱟ ᱤᱧ ᱵᱟᱲᱟᱭ ᱥᱟᱱᱟᱧ ᱠᱟᱱᱟ᱾ ᱦᱚᱲ ᱠᱟᱱᱟᱢ ᱥᱮ ᱢᱟᱦᱞᱮ ᱠᱟᱱᱟᱢ? ᱢᱟᱦᱞᱮ ᱠᱟᱱᱟᱢ ᱥᱮ ᱢᱩᱸᱰᱟᱹ ᱠᱟᱱᱟᱢ ᱥᱮ ᱩᱢᱩᱠ ᱠᱟᱱᱟᱢ, ᱱᱚᱣᱟ ᱡᱤᱱᱤᱥ ᱵᱟᱲᱟᱭ ᱥᱟᱱᱟᱧ ᱠᱟᱱᱟ᱾ ᱟᱢ ᱪᱮᱫ ᱞᱮᱠᱟᱢ ᱨᱚᱲ ᱮᱫᱟ, ᱨᱚᱲ ᱨᱮᱜᱮᱧ ᱵᱩᱡᱽ ᱢᱮᱭᱟ ᱤᱧ ᱫᱚ ᱦᱟᱸᱜ᱾ ᱥᱟᱶᱛᱟ ᱮᱵᱷᱮᱱ᱾ ᱥᱟᱶᱛᱟ ᱮᱵᱷᱮᱱ, ᱥᱟᱶᱛᱟ ᱮᱵᱷᱮᱱ, ᱥᱟᱶᱛᱟ ᱵᱚᱠᱚᱞ ᱵᱚᱰᱚᱨ ᱨᱮᱱᱟᱜ ᱫᱷᱟᱱᱫᱟ ᱢᱮᱱᱟᱜ ᱛᱟᱢᱟ ᱟᱢ᱾ What is the ᱥᱟᱶᱛᱟ? ᱥᱟᱶᱛᱟ ᱠᱟᱠᱮ ᱵᱚᱞᱮ? ᱚᱱᱟᱢ ᱵᱟᱲᱟᱭᱟ ᱴᱷᱤᱠ ᱴᱷᱟᱠ? ᱚᱱᱟ ᱡᱩᱫᱤ ᱱᱤᱛᱚᱜ ᱢᱟᱥᱮ ᱟᱢ ᱨᱚᱲ ᱢᱮ ᱚᱸᱰᱮ ᱟᱢ ᱢᱟ᱾ ᱟᱢ ᱪᱮᱫ ᱞᱮᱠᱟᱢ ᱨᱚᱲ ᱮᱫᱟ ᱟᱢ? ᱞᱟᱹᱭ ᱢᱮ ᱢᱟ᱾ ᱟᱢ ᱨᱚᱲ ᱢᱮ, ᱱᱤᱡᱮ ᱨᱚᱲ ᱢᱮ, ᱟᱢᱟᱜ ᱠᱟᱛᱷᱟ ᱚᱠᱟ ᱞᱮ ᱤᱭᱟᱹᱭ ᱛᱟᱢᱟ? ᱢᱟᱨᱥᱟᱞᱚᱜ ᱠᱟᱱᱟᱢ ᱥᱮᱢ ᱧᱩᱛᱟᱹᱛᱚᱜ ᱠᱟᱱᱟ? ᱥᱟᱶᱛᱟ ᱥᱟᱶᱛᱟᱢ ᱮᱵᱷᱮᱱ ᱥᱮ ᱟᱢ ᱥᱟᱶᱛᱟᱢ ᱰᱩᱵᱩᱡᱟ, ᱟᱢ ᱱᱤᱡᱮ ᱫᱚ ᱟᱢ ᱵᱩᱡᱽ ᱢᱮ ᱢᱟ᱾ ᱵᱚᱠᱟ ᱪᱳᱫᱟ᱾ ᱵᱟᱜᱟᱜ ᱠᱟᱹᱱᱟᱹᱧ ᱟᱢ ᱴᱷᱮᱱ᱾ ᱦᱳᱭ, ᱢᱟ ᱟᱫᱚ ᱫᱚᱢ ᱡᱩᱫᱤ ᱢᱮᱱᱟᱜ ᱛᱟᱢᱟ, ᱵᱚᱠᱟ ᱪᱳᱫᱟ, ᱚᱱᱠᱟ ᱟᱞᱚᱢ ᱨᱚᱲ ᱵᱟᱲᱟᱭᱟ᱾ ᱛᱤᱥ ᱥᱟᱶᱛᱟ ᱮᱵᱷᱮᱱ ᱧᱩᱛᱩᱢ, ᱥᱟᱶᱛᱟ ᱰᱩᱵᱩᱡ ᱢᱮ, ᱥᱟᱶᱛᱟ ᱰᱩᱵᱩᱡ ᱠᱟᱛᱷᱟ ᱚᱞ ᱢᱮ ᱢᱟ᱾ ᱪᱮᱫ ᱤᱫᱤ ᱠᱟᱛᱮ ᱜᱟᱞᱢᱟᱨᱟᱣ ᱛᱟᱦᱮᱸ ᱠᱟᱱᱟ? ᱟᱢ ᱫᱟᱫᱩ, ᱚᱱᱟ ᱠᱟᱛᱷᱟ ᱫᱚ ᱵᱟᱝ, ᱟᱢ ᱞᱟᱹᱭ ᱢᱮᱥᱮ ᱢᱟ, ᱟᱢ ᱪᱮᱫ ᱮᱢ ᱥᱟᱶᱛᱟ ᱵᱟᱝ ᱛᱟᱦᱮᱸ ᱠᱟᱱᱟ? ᱟᱢ ᱫᱚ, ᱟᱢ ᱵᱟᱵᱟ ᱫᱚ ᱪᱤᱞᱤ ᱦᱚᱲ ᱠᱟᱱᱟᱭ? ᱩᱱᱤ ᱪᱤᱞᱤ ᱦᱚᱲ ᱛᱟᱦᱮᱸ ᱠᱟᱱᱟᱭ? ᱩᱱ ᱫᱚ ᱥᱟᱶᱛᱟ ᱵᱟᱝ ᱛᱟᱦᱮᱸ ᱠᱟᱱᱟ? ᱩᱱ ᱥᱟᱶᱛᱟ ᱵᱟᱝ ᱛᱟᱦᱮᱸ ᱠᱟᱱᱟ? ᱵᱮᱥ᱾ ᱥᱟᱶᱛᱟ ᱮᱵᱷᱮᱱ ᱮᱢ ᱚᱞ ᱠᱮᱫᱟ ᱱᱚᱰᱮ? ᱥᱟᱶᱛᱟᱢ ᱮᱵᱷᱮᱱᱮᱜᱼᱟ᱾ ᱥᱟᱶᱛᱟ ᱰᱩᱵᱩᱡ ᱮᱢ ᱤᱫᱤ ᱞᱟᱹᱜᱤᱫ ᱮᱢ ᱪᱮᱥᱴᱟᱭᱮᱫᱟ᱾ ᱥᱟᱞᱠᱷᱟᱱ ᱢᱩᱨᱢᱩ ᱫᱚ ᱫᱤᱥᱚᱢ ᱵᱟᱲ ᱨᱮ ᱢᱮᱱᱟᱭᱟ᱾ ᱢᱚᱪᱟ ᱩᱞᱴᱟᱹᱣ ᱠᱚᱣᱟᱞᱮ, ᱟᱞᱮ ᱫᱚ ᱮᱴᱟᱜ ᱨᱮᱱ ᱠᱚᱲᱟ ᱠᱟᱱᱟᱞᱮ᱾ ᱥᱟᱶᱛᱟ ᱮᱵᱷᱮᱱ, ᱟᱢ ᱫᱚ ᱛᱤᱱᱟᱹᱜ ᱫᱤᱱ ᱨᱮᱱ ᱦᱚᱲ ᱠᱟᱱᱟᱢ? ᱟᱢᱟᱜ ᱛᱤᱱᱟᱹᱜ ᱵᱚᱭᱮᱥ ᱦᱩᱭᱩᱜ ᱛᱟᱢᱟ? ᱵᱚᱭᱮᱥ ᱞᱟᱹᱭ ᱛᱟᱢ, ᱵᱚᱭᱮᱥ ᱞᱟᱹᱭ ᱛᱟᱢ ᱥᱮ᱾ ᱥᱟᱶᱛᱟ ᱵᱟᱝ ᱛᱟᱦᱮᱸ ᱠᱟᱱᱟ? ᱚᱱᱟ ᱞᱟᱹᱜᱤᱫ ᱵᱚᱭᱮᱥ ᱵᱟᱝ ᱛᱟᱦᱮᱸ ᱠᱟᱱᱟ? ᱢᱟᱛᱟᱞ, ᱟᱢ ᱵᱟᱵᱟ, ᱟᱢ ᱫᱟᱫᱩ ᱛᱟᱠᱚ ᱥᱚᱢᱚᱭ ᱫᱚ ᱥᱟᱶᱛᱟ ᱵᱟᱝ ᱛᱟᱦᱮᱸ ᱠᱟᱱᱟ? ᱥᱟᱶᱛᱟᱢ ᱮᱵᱷᱮᱱ ᱫᱟ, ᱟᱨ ᱚᱱᱟ ᱵᱷᱩᱞᱵᱷᱟᱞ ᱥᱟᱶᱛᱟᱢ ᱮᱵᱷᱮᱱ ᱫᱟ, ᱵᱟ? ᱵᱚᱠᱟ ᱪᱳᱫᱟ᱾ ᱛᱤᱥ ᱯᱮ ᱧᱟᱯᱟᱢᱟ ᱞᱟᱹᱭ ᱢᱮ ᱢᱟ? ᱥᱟᱞᱠᱷᱟᱱ ᱢᱩᱨᱢᱩ ᱱᱤᱡᱮ ᱦᱤᱡᱩᱜ ᱢᱟ ᱟᱡ ᱱᱚᱰᱮ᱾ ᱚᱠᱟ ᱨᱮᱵᱚᱱ ᱧᱟᱯᱟᱢᱟ? ᱚᱠᱟ ᱴᱷᱟᱶ ᱨᱮᱵᱚᱱ ᱧᱟᱯᱟᱢᱟ ᱢᱟ? ᱩᱱ ᱫᱚ ᱥᱟᱶᱛᱟ ᱵᱟᱝ ᱛᱟᱦᱮᱸ ᱠᱟᱱᱟ᱾ ᱟᱯᱮ ᱡᱟᱦᱟᱸ ᱯᱮ ᱤᱭᱟᱹᱭᱮᱫᱟ ᱥᱮ, ᱤᱧ ᱪᱮᱫ ᱤᱧ ᱢᱮᱱᱮᱫᱼᱟ? ᱟᱯᱮ ᱚᱞᱯᱚ ᱵᱤᱫᱽᱫᱟ ᱵᱷᱚᱭᱚᱝᱠᱚᱨ ᱟᱞᱚᱯᱮ ᱫᱮᱠᱷᱟᱣ ᱟᱞᱮᱭᱟ ᱟᱞᱮ ᱫᱚ᱾ ᱤᱧ ᱪᱮᱫ ᱤᱧ ᱢᱮᱱᱮᱫᱼᱟ? ᱧᱟᱯᱟᱢᱟ? ᱚᱞᱯᱚ ᱵᱤᱫᱽᱫᱟ ᱵᱷᱚᱭᱚᱝᱠᱚᱨ ᱟᱞᱚᱯᱮ ᱫᱮᱠᱷᱟᱣ ᱟᱞᱮᱭᱟ᱾ ᱥᱟᱞᱠᱷᱟᱱ ᱢᱩᱨᱢᱩ ᱦᱚᱦᱚᱣᱟᱭ ᱯᱮ, ᱚᱠᱟᱨᱮ ᱦᱤᱡᱩᱜᱼᱟ, ᱛᱤᱥ ᱦᱤᱡᱩᱜᱼᱟ? ᱦᱮᱸ? ᱢᱮᱱᱮᱫ ᱟᱹᱧ, ᱪᱮᱫ ᱯᱮ ᱞᱟᱹᱭ ᱞᱟᱹᱜᱤᱫᱚᱜ ᱠᱟᱱᱟ, ᱚᱱᱟ ᱜᱮᱛᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱪᱮᱫ ᱯᱮ ᱞᱟᱹᱭᱮᱫᱼᱟ, ᱚᱱᱟ ᱵᱩᱡᱷᱟᱹᱣᱟᱹᱧ ᱯᱮ ᱛᱷᱚᱲᱟ᱾ ᱪᱮᱫ ᱫᱚᱞᱮ ᱞᱟᱹᱭᱫᱟ, ᱟᱢ ᱫᱚ ᱱᱤᱡᱮ ᱵᱷᱟᱞᱤ ᱜᱮ, ᱪᱮᱫ ᱞᱮᱠᱟ ᱢᱤᱰᱤᱭᱟ ᱠᱟᱱᱟᱢ, ᱟᱢ ᱫᱚ ᱵᱟᱢ ᱵᱩᱡᱽ ᱫᱟᱲᱮᱭᱟᱜ ᱠᱟᱱᱟ ᱢᱟᱱᱮ? ᱟᱢ ᱪᱮᱫ ᱞᱮᱠᱟ ᱢᱤᱰᱤᱭᱟ ᱠᱟᱱᱟᱢ ᱟᱢ? ᱟᱢ ᱵᱟᱢ ᱵᱩᱡᱽ ᱫᱟᱲᱮᱭᱟᱜ ᱠᱟᱱᱟ ᱢᱟᱱᱮ? ᱪᱮᱫ ᱞᱮᱠᱟ ᱢᱤᱰᱤᱭᱟ ᱠᱟᱱᱟᱢ ᱟᱢ ᱫᱚ? ᱪᱮᱫ ᱞᱟᱜᱟᱜ ᱯᱮ ᱯᱷᱳᱱ ᱟᱠᱟᱫ, ᱛᱷᱚᱲᱟ ᱜᱚᱞᱯᱚᱭ ᱯᱮ᱾ ᱟᱢ ᱪᱮᱫ ᱞᱮᱠᱟ ᱢᱤᱰᱤᱭᱟ, ᱪᱮᱫ ᱞᱮᱠᱟ ᱢᱤᱰᱤᱭᱟ, ᱪᱮᱫ ᱫᱚᱨᱠᱟᱨ ᱛᱟᱭ ᱢᱤᱰᱤᱭᱟ ᱫᱚ? ᱟᱢ ᱪᱮᱫ ᱞᱮᱠᱟ ᱢᱤᱰᱤᱭᱟ ᱠᱟᱱᱟᱢ? ᱡᱟᱨᱱᱟᱞᱤᱡᱚᱢ ᱪᱮᱫ ᱞᱮᱠᱟᱢ ᱯᱟᱲᱦᱟᱣ ᱠᱟᱱᱟᱢ? ᱥᱮ ᱯᱟᱥᱮᱡ ᱚᱱᱟ ᱮᱲᱮ ᱢᱳᱵᱟᱭᱤᱞ᱾ ᱟᱢ ᱫᱚ ᱦᱚᱲᱟᱜ ᱢᱤᱫᱴᱟᱝ ᱯᱟᱨᱥᱚᱱ ᱜᱮᱢ ᱤᱭᱟᱹ ᱮᱠᱫᱚᱢ ᱠᱟᱹᱢᱤ ᱪᱟᱞᱟᱣᱟ ᱢᱮᱱᱛᱮ, ᱱᱚᱣᱟ ᱫᱚ ᱟᱢ ᱢᱤᱰᱤᱭᱟ ᱠᱟᱹᱢᱤ ᱫᱚ ᱪᱮᱫ ᱠᱟᱱᱟ ᱱᱚᱣᱟ ᱫᱚ? ᱚᱱᱟᱢ ᱵᱟᱲᱟᱭᱟ ᱥᱮ ᱵᱟᱝ? ᱟᱞᱮ ᱫᱚ ᱥᱟᱵ ᱨᱟᱠᱟᱵ ᱞᱟᱹᱜᱤᱫ ᱪᱮᱥᱴᱟᱭᱮᱫᱟᱞᱮ ᱱᱚᱣᱟ ᱟᱞᱮ ᱫᱚ᱾ ᱟᱯᱮ ᱫᱚ ᱟᱞᱮ ᱵᱷᱟᱞᱤ ᱢᱤᱰᱤᱭᱟ ᱠᱟᱱᱟᱞᱮ ᱫᱚ᱾ ᱵᱟᱠᱷᱟᱡ ᱡᱩᱫᱤ ᱫᱟᱲᱮ ᱵᱟᱹᱱᱩᱜ ᱛᱟᱢᱟ, ᱟᱞᱚ ᱟᱛᱟᱢ᱾ ᱟᱞᱚᱢ ᱢᱤᱰᱤᱭᱟ ᱤᱭᱟᱹ ᱫᱚ ᱵᱚᱱᱫᱚ ᱠᱟᱛᱟᱢ᱾ ᱡᱩᱫᱤᱢ ᱯᱩᱨᱟᱹᱣ ᱫᱟᱲᱮᱭᱟᱜᱼᱟ, ᱛᱟᱦᱞᱮ ᱪᱟᱞᱟᱜ ᱢᱮ, ᱟᱨ ᱡᱩᱫᱤ ᱵᱟᱢ ᱫᱟᱲᱮᱭᱟᱜᱼᱟ, ᱢᱤᱰᱤᱭᱟ ᱫᱚ ᱪᱮᱫ ᱠᱟᱱᱟ? ᱢᱤᱰᱤᱭᱟ ᱡᱤᱱᱤᱥ, ᱡᱟᱨᱱᱟᱞᱤᱡᱚᱢ ᱫᱚ ᱪᱮᱫ ᱠᱟᱱᱟ ᱚᱱᱟ ᱫᱚ? ᱡᱟᱨᱱᱟᱞᱤᱡᱚᱢ ᱪᱮᱫ ᱠᱟᱱᱟ ᱚᱱᱟ ᱫᱚ? What is journalism? College ᱠᱚᱢ ᱠᱚᱢᱯᱞᱤᱴ ᱞᱮᱜᱼᱟ ᱥᱮ ᱵᱟᱝ? ᱦᱮᱸ? ᱱᱚᱰᱮ ᱟᱢ ᱱᱚᱣᱟ ᱠᱟᱛᱷᱟ ᱞᱟᱹᱭ ᱢᱮᱥᱮ ᱢᱟ᱾ What is journalism? Journalism ᱫᱚ ᱪᱮᱫ ᱠᱟᱱᱟ? ᱱᱤᱛᱚᱜ ᱫᱚ ᱨᱚᱲ ᱫᱚ ᱵᱚᱱᱫᱚᱭ ᱛᱟᱢᱟ ᱥᱮ ᱪᱮᱫ? ᱱᱚᱣᱟ ᱠᱟᱛᱷᱟ ᱤᱧ ᱞᱟᱹᱭᱟᱹᱧ ᱢᱮ ᱢᱟ᱾ ᱤᱧ ᱪᱮᱫ ᱤᱧ ᱞᱟᱹᱭᱮᱜᱼᱟ? ᱚᱱᱟ ᱠᱟᱛᱷᱟ ᱵᱟᱝ, ᱤᱧ what is journalism ᱥᱚᱝᱡᱟ ᱛᱮ ᱤᱢᱟᱹᱧ ᱢᱮ, ᱥᱚᱝᱡᱟ ᱛᱮ ᱤᱢᱟᱹᱧ ᱢᱮ, ᱢᱟᱥᱮ ᱪᱮᱫ ᱠᱟᱱᱟ ᱥᱚᱝᱡᱟ ᱛᱮ ᱱᱚᱣᱟ ᱨᱮᱱᱟᱜ ᱫᱚ? ᱞᱟᱹᱭ ᱢᱮ, ᱟᱢᱟᱜ ᱩᱯᱨᱩᱢ ᱞᱟᱹᱭ ᱢᱮ, ᱟᱨ ᱪᱮᱫ ᱩᱫᱽᱫᱮᱥᱥᱚ ᱛᱮᱢ ᱯᱷᱳᱱ ᱠᱟᱜ ᱚᱱᱟ ᱞᱟᱹᱭ ᱢᱮ, ᱟᱨ ᱩᱯᱨᱩᱢ ᱫᱚ ᱵᱟᱝ, ᱤᱧ ᱫᱚ ᱡᱟᱦᱟᱸᱭ ᱜᱮ ᱠᱚᱥᱪᱮᱱ ᱫᱚ ᱠᱚᱨᱟᱣ ᱫᱟᱲᱮᱭᱟᱢᱟ ᱟᱢ ᱫᱚ᱾ ᱟᱢᱟᱜ ᱩᱯᱨᱩᱢ ᱞᱟᱹᱭ ᱢᱮ, ᱩᱯᱨᱩᱢ ᱵᱮᱜᱚᱨ ᱡᱟᱦᱟᱸᱭ ᱜᱮ ᱠᱚᱥᱪᱮᱱ ᱫᱚ ᱠᱚᱨᱟᱣ ᱫᱟᱲᱮᱭᱟᱢᱟᱭ, ᱠᱚᱥᱪᱮᱱ ᱠᱚᱨᱟᱣ ᱠᱷᱚᱢᱚᱛᱟ ᱜᱮ ᱵᱟᱹᱱᱩᱜᱼᱟ᱾ ᱤᱧ ᱵᱟᱹᱧ ᱨᱚᱲᱟ᱾ ᱟᱢ ᱫᱚ ᱡᱟᱦᱟᱸᱭ ᱨᱚᱲᱟᱜ ᱢᱮ, ᱚᱠᱚᱭ ᱨᱚᱲᱟᱢ ᱠᱟᱱᱟᱭ? ᱩᱯᱨᱩᱢ ᱵᱮᱜᱚᱨ ᱠᱳᱭ ᱠᱟᱛᱷᱟ ᱤᱧ ᱵᱟᱹᱧ ᱨᱚᱲᱟ᱾ ᱚᱠᱚᱭ ᱨᱚᱲᱟᱢ ᱠᱟᱱ ᱛᱟᱦᱞᱮ? ᱚᱠᱚᱭ ᱥᱟᱶ ᱨᱚᱲ ᱮᱫᱟ ᱱᱤᱛᱚᱜ ᱫᱚ? ᱦᱳᱭ, ᱟᱫᱚ ᱟᱢᱟᱜ ᱧᱩᱛᱩᱢ ᱥᱟᱞᱟᱜ ᱛᱮ᱾ ᱵᱟᱝ, ᱱᱤᱛᱚᱜ ᱚᱠᱚᱭ ᱥᱟᱶ ᱨᱚᱲ ᱮᱫᱟ ᱱᱤᱛᱚᱜ ᱫᱚ? ᱟᱢᱟᱜ ᱩᱯᱨᱩᱢ ᱞᱟᱹᱭ ᱛᱟᱢ, ᱧᱩᱛᱩᱢ ᱞᱟᱹᱭ ᱛᱟᱢ᱾ ᱱᱤᱛᱚᱜ ᱚᱠᱚᱭ ᱥᱟᱶ ᱨᱚᱲ ᱮᱫᱟ ᱱᱤᱛᱚᱜ ᱫᱚ? ᱵᱷᱩᱛ ᱥᱟᱶᱛᱮᱢ ᱨᱚᱲ ᱮᱫᱟ ᱱᱤᱛᱚᱜ ᱫᱚ? ᱱᱤᱛᱚᱜ ᱚᱠᱚᱭ ᱥᱟᱶᱛᱮᱢ ᱨᱚᱲ ᱮᱫᱟ ᱱᱤᱛᱚᱜ ᱫᱚ? ᱥᱟᱱᱛᱟᱲ ᱥᱮ ᱫᱤᱠᱩ ᱥᱟᱶᱛᱮ, ᱢᱩᱰᱟᱹ ᱥᱮ ᱢᱟᱦᱞᱮ ᱥᱟᱶᱛᱮᱢ ᱨᱚᱲ ᱮᱫᱟ ᱱᱤᱛᱚᱜ ᱫᱚ? ᱟᱢᱟᱜ ᱟᱛᱳ ᱧᱩᱛᱩᱢ, ᱥᱟᱱᱟᱢᱟᱜ ᱠᱤᱪᱷᱩ ᱮᱰᱨᱮᱥ ᱞᱟᱹᱭ ᱢᱮ, ᱛᱟᱨᱯᱚᱨᱮ ᱜᱟᱞᱢᱟᱨᱟᱣ ᱮᱛᱚᱦᱚᱵ ᱢᱮ᱾ ᱚᱠᱚᱭ ᱥᱟᱶ ᱨᱚᱲ ᱮᱫᱟ ᱟᱢ? ᱱᱤᱛᱚᱜ ᱮᱢ ᱵᱩᱡᱽ ᱠᱮᱫᱟ, ᱯᱨᱚᱛᱷᱚᱢ ᱨᱮ ᱞᱟᱹᱭ ᱢᱮ, ᱚᱠᱚᱭ ᱥᱟᱶ ᱨᱚᱲ ᱮᱫᱟ? ᱢᱟᱥᱮ ᱞᱟᱹᱭ ᱢᱮᱥᱮ᱾ ᱟᱯᱮ ᱥᱟᱞᱟᱜ, ᱟᱯᱮ ᱥᱟᱞᱟᱜ᱾ ᱦᱮᱸ? ᱚᱠᱚᱭ ᱥᱟᱶ ᱨᱚᱲ ᱮᱫᱟ? ᱟᱯᱮ ᱥᱟᱞᱟᱜ᱾ ᱚᱠᱚᱭ ᱥᱟᱶᱛᱮ? ᱟᱯᱮ ᱥᱟᱞᱟᱜ, ᱟᱯᱮ ᱥᱟᱞᱟᱜ᱾ ᱟᱢ ᱪᱮᱫ ᱞᱮᱠᱟᱱ ᱪᱮᱱᱮᱞ ᱠᱟᱱᱟᱢ ᱫᱮ? ᱚᱠᱚᱭ ᱥᱟᱶ ᱨᱚᱲ ᱮᱫᱟ ᱱᱤᱛᱚᱜ? ᱚᱠᱚᱭ ᱥᱟᱶ ᱛᱮᱢ ᱨᱚᱲ ᱮᱫᱟ ᱢᱟᱥᱮ? ᱤᱧ ᱚᱱᱟ ᱠᱚᱥᱪᱮᱱ ᱫᱚ, ᱚᱠᱚᱭ ᱥᱟᱶ ᱨᱚᱲ ᱮᱫᱟ? ᱨᱚᱲ ᱮᱫᱟᱢ ᱱᱩᱭ ᱥᱟᱶ ᱫᱚ, ᱚᱠᱚᱭ ᱥᱟᱶ ᱨᱚᱲ ᱮᱫᱟ ᱢᱟᱥᱮ ᱞᱟᱹᱭ ᱢᱮ? ᱟᱫᱚ ᱟᱯᱮ ᱵᱟᱯᱮ ᱩᱯᱨᱩᱢ ᱯᱮ ᱮᱢ ᱞᱮᱠᱷᱟᱱ ᱪᱤᱠᱟᱹᱛᱤᱧ ᱞᱟᱹᱭᱟ? ᱟᱫᱚ ᱤᱧ ᱫᱚ ᱠᱳᱱᱳ ᱠᱚᱥᱪᱮᱱ ᱵᱟᱹᱱᱩᱜ ᱜᱮᱭᱟ ᱱᱚᱰᱮ, ᱤᱭᱟᱹ ᱵᱟᱹᱱᱩᱜ ᱜᱮᱭᱟ, ᱠᱳᱱᱳ ᱡᱟᱦᱟᱸ ᱛᱮ ᱯᱷᱳᱱ ᱠᱟᱜ ᱢᱮᱭᱟ, ᱦᱮᱸ? ᱤᱱᱴᱟᱨᱱᱮᱴ ᱡᱩᱜᱽ ᱨᱮ ᱟᱢ ᱴᱷᱮᱱ ᱠᱳᱱᱳ ᱤᱭᱟᱹ ᱵᱟᱝ ᱦᱮᱡ ᱠᱟᱱᱟ? ᱚᱠᱚᱭ ᱥᱟᱶ ᱢᱮᱱᱟᱜᱼᱟ? ᱡᱚᱛᱚ ᱠᱤᱪᱷᱩ ᱪᱷᱚᱵᱤ ᱥᱚᱢᱮᱛ ᱢᱮᱱᱟᱜᱼᱟ ᱚᱸᱰᱮ᱾ ᱚᱠᱚᱭ ᱥᱟᱶ ᱨᱚᱲ ᱮᱫᱟ ᱢᱮᱱᱛᱮ? ᱵᱚᱠᱟ ᱟᱞᱚᱢ ᱵᱮᱱᱟᱣ ᱞᱮ ᱟᱞᱮ ᱫᱚ, ᱵᱩᱫᱷᱩ ᱟᱞᱚᱢ ᱵᱮᱱᱟᱣ ᱞᱮ ᱟᱞᱮ ᱦᱚᱸ᱾ ᱴᱟᱴᱠᱟᱭ ᱚᱱᱮ 5 ᱫᱤᱱ ᱨᱮ ᱯᱚᱱᱰᱤᱛ ᱟᱞᱚᱢ ᱫᱮᱠᱷᱟᱣᱤᱧᱟ ᱤᱧ ᱫᱚ᱾ ᱟᱢ ᱡᱟᱦᱟᱸ ᱨᱚᱲ ᱥᱟᱱᱟ ᱞᱟᱹᱭ ᱢᱮ ᱛᱚ᱾ 5 ᱫᱤᱱ ᱯᱩᱸᱰ ᱜᱮ ᱟᱞᱚᱢ ᱫᱮᱠᱷᱟᱣᱟᱹᱧᱟ ᱤᱧ ᱫᱚ᱾ ᱢᱤᱰᱤᱭᱟ, ᱪᱮᱦᱨᱟ ᱧᱚᱜ ᱢᱤᱰᱤᱭᱟᱜ ᱢᱮ᱾ ᱢᱤᱰᱤᱭᱟ ᱠᱟᱱᱟᱢ ᱠᱤ ᱟᱢ? ᱰᱤᱥᱴᱨᱤᱠᱴ ᱠᱷᱚᱱᱟᱜ ᱩᱯᱨᱩᱢ ᱥᱟᱞᱟᱜ ᱜᱟᱞᱢᱟᱨᱟᱣ ᱮᱛᱚᱦᱚᱵ ᱛᱟᱵᱚᱱ ᱯᱮ᱾ ᱢᱤᱰᱤᱭᱟ ᱠᱷᱟᱡ ᱫᱚ ᱪᱮᱦᱨᱟ ᱢᱤᱰᱤᱭᱟ, ᱵᱟ, ᱚᱱᱟ ᱫᱚ ᱟᱞᱮ ᱫᱚ ᱚᱱᱟ ᱫᱚ ᱵᱟᱝ᱾ ᱢᱤᱰᱤᱭᱟ ᱡᱩᱫᱤ ᱠᱟᱱᱟ, ᱡᱟᱨᱱᱟᱞᱤᱡᱚᱢ ᱠᱚᱨᱟᱣ ᱠᱟᱫᱟ, ᱤᱭᱩᱴᱤᱭᱩᱵᱟᱨ ᱠᱚᱨᱟᱣ, ᱤᱭᱩᱴᱤᱭᱩᱵᱟᱨ ᱠᱟᱱᱟᱢ ᱥᱮ ᱢᱤᱰᱤᱭᱟ ᱠᱟᱱᱟᱢ ᱟᱢ? ᱤᱧ ᱵᱟᱨᱭᱟ ᱢᱚᱫᱽᱫᱷᱮ ᱠᱚᱥᱪᱮᱱ ᱫᱚ, ᱤᱭᱩᱴᱤᱭᱩᱵᱟᱨ ᱠᱟᱱᱟᱢ ᱥᱮ ᱡᱟᱨᱱᱟᱞᱤᱡᱚᱢ ᱦᱚᱲ ᱠᱟᱱᱟᱢ ᱟᱢ? ᱟᱸᱡᱚᱢ ᱢᱮ, ᱢᱤᱫᱴᱤᱡ ᱠᱟᱛᱷᱟ ᱜᱤᱧ ᱢᱮᱛᱟᱭ ᱠᱟᱱᱟ᱾ ᱩᱯᱨᱩᱢ ᱥᱟᱞᱟᱜ ᱛᱮ ᱜᱟᱞᱢᱟᱨᱟᱣ ᱦᱮᱞᱳ, ᱦᱮᱞᱳ, ᱦᱮᱞᱳ ᱜᱚᱝᱠᱮ᱾ ᱵᱟᱹᱧ ᱜᱟᱞᱢᱟᱨᱟᱣ᱾ ᱦᱮᱞᱳ, ᱢᱟᱛᱟᱞ ᱵᱟᱹᱵᱩ᱾ ᱟᱸᱡᱚᱢ ᱢᱮ, ᱟᱢ ᱦᱚᱭᱛᱳ ᱡᱟᱦᱟᱸ ᱞᱮᱠᱟᱢ ᱢᱚᱱᱮ ᱟᱠᱟᱫᱼᱟ, ᱦᱮᱸ ᱥᱮ ᱵᱟᱝ? ᱵᱚᱭᱦᱟ, ᱢᱮᱱᱮᱫ ᱤᱧ ᱩᱯᱨᱩᱢ ᱠᱟᱹᱴᱤᱡ᱾ ᱫᱤᱭᱮ ᱟᱸᱡᱚᱢ ᱢᱮ ᱵᱚᱭᱦᱟ, ᱱᱟ ᱞᱟᱹᱭ ᱵᱟᱲᱟ᱾ ᱟᱢ ᱦᱚᱭᱛᱳ ᱡᱟᱦᱟᱸ ᱞᱮᱠᱟᱢ ᱢᱚᱱᱮ ᱟᱠᱟᱫᱼᱟ, ᱦᱮᱸ ᱥᱮ ᱵᱟᱝ, ᱥᱟᱶᱛᱟ ᱮᱵᱷᱮᱱ, ᱠᱤᱱᱛᱩ ᱥᱟᱶᱛᱟ ᱮᱵᱷᱮᱱ, ᱥᱟᱶᱛᱟ ᱫᱚ ᱡᱚᱛᱚ ᱦᱚᱲᱟᱜ ᱥᱟᱱᱛᱟᱲᱟᱜ ᱠᱟᱱᱟ, ᱦᱮᱸ ᱥᱮ ᱵᱟᱝ? ᱜᱚᱨᱚᱵᱟᱜ ᱡᱤᱱᱤᱥ ᱠᱟᱱᱟ᱾ ᱠᱤᱱᱛᱩ ᱟᱢ ᱡᱟᱦᱟᱸ ᱞᱮᱠᱟᱢ ᱠᱟᱹᱢᱤᱭᱮᱫᱟ, ᱡᱚᱛᱚ ᱥᱟᱱᱛᱟᱲ ᱚᱱᱟ ᱵᱟᱠᱚ ᱠᱩᱥᱤᱭᱟᱜ ᱠᱟᱱᱟ᱾ ᱟᱢ ᱫᱚ ᱚᱸᱰᱮ ᱯᱚᱱᱰᱤᱛ ᱮᱢ ᱫᱮᱠᱷᱟᱜ ᱠᱟᱱᱟ, ᱛᱟᱦᱞᱮ ᱩᱱ ᱫᱚᱠᱚ ᱨᱚᱲ ᱢᱮᱜᱮᱭᱟ᱾ ᱟᱢ ᱫᱚ ᱡᱩᱫᱤ ᱩᱱᱟᱹᱜ ᱜᱮ ᱡᱩᱫᱤ ᱥᱟᱶᱛᱟ ᱡᱩᱫᱤ ᱫᱚᱨᱚᱫ ᱢᱮᱱᱟᱜ ᱛᱟᱢᱟ, ᱪᱮᱦᱨᱟ ᱧᱚᱜ ᱥᱟᱶᱛᱟᱭ ᱢᱮ, ᱟᱨ ᱵᱟᱠᱷᱟᱡ ᱫᱚ ᱯᱩᱨᱟᱹ ᱥᱟᱱᱛᱟᱲ ᱴᱷᱮᱡ ᱫᱚ ᱟᱞᱚᱢ ᱵᱚᱞᱚᱜᱼᱟ᱾ ᱥᱟᱶᱛᱟ ᱫᱚ ᱟᱹᱰᱤ ᱜᱟᱱ ᱥᱟᱶᱛᱟ ᱢᱮᱱᱟᱜᱼᱟ, ᱫᱤᱠᱩ ᱠᱚᱣᱟᱜ ᱥᱟᱶᱛᱟ ᱢᱮᱱᱟᱜᱼᱟ, ᱚᱸᱰᱮ ᱵᱚᱞᱚᱜ ᱢᱮ᱾ ᱥᱟᱱᱛᱟᱲ ᱥᱟᱶᱛᱟ ᱱᱤᱭᱮ ᱟᱞᱚᱢ ᱵᱚᱞᱚᱜᱼᱟ᱾ ᱜᱟᱱ ᱠᱷᱟᱡ ᱫᱚ ᱵᱚᱞᱚᱜ ᱢᱮ, ᱟᱨ ᱵᱟᱠᱷᱟᱡ ᱫᱚ ᱟᱞᱚᱢ ᱵᱚᱞᱚᱜᱼᱟ, ᱵᱟᱠᱷᱟᱡ ᱞᱮ ᱠᱟᱥᱤ ᱢᱮᱭᱟ, ᱞᱟᱹᱭᱟᱫ ᱢᱤᱭᱟᱹᱧ᱾ ᱟᱢ ᱫᱚᱢ ᱪᱤᱞᱤ ᱠᱟᱱᱟ ᱥᱟᱱᱛᱟᱲ ᱥᱟᱶᱛᱟ ᱨᱮᱱ? ᱩᱯᱨᱩᱢ᱾ ᱦᱮᱞᱳ᱾ ᱜᱟᱞᱢᱟᱨᱟᱣ᱾ ᱩᱯᱨᱩᱢ ᱫᱚ ᱡᱟᱦᱟᱸ ᱠᱟᱱ ᱜᱮ, ᱟᱢ ᱫᱚᱢ ᱪᱤᱞᱤ ᱠᱟᱱᱟ ᱥᱟᱱᱛᱟᱲ ᱥᱟᱶᱛᱟ ᱨᱮ? ᱟᱢᱮᱢ ᱪᱤᱞᱤ ᱠᱟᱱᱟ ᱭᱟ ᱵᱚᱠᱟ ᱪᱚᱫᱟ? ᱟᱢ ᱫᱚᱢ ᱪᱤᱞᱤ ᱠᱟᱱᱟ? ᱟᱢ ᱡᱮ ᱦᱚᱲ ᱴᱷᱮᱡ ᱮᱲᱮ ᱢᱤᱰᱤᱭᱟ ᱠᱚ ᱯᱷᱤᱰᱤᱭᱟ ᱠᱚ ᱵᱷᱤᱰᱤᱭᱳᱭᱮᱫ ᱟᱢ, ᱟᱢᱮᱢ ᱪᱤᱞᱤ ᱠᱟᱱᱟ? ᱟᱢᱮᱢ ᱪᱤᱞᱤ ᱠᱟᱱᱟ? ᱢᱟᱨᱥᱟᱞ ᱛᱟᱢ ᱧᱩᱛᱩᱢ, ᱟᱢᱮᱢ ᱪᱤᱞᱤ ᱠᱟᱱᱟ? ᱪᱮᱫ ᱛᱟᱭ ᱧᱩᱛᱩᱢ? ᱡᱟᱦᱟᱸ ᱥᱟᱶᱛᱟ ᱮᱵᱷᱮᱱ, ᱟᱢᱮᱢ ᱪᱤᱞᱤ ᱠᱟᱱᱟ? ᱟᱢ ᱫᱚᱢ ᱚᱠᱟᱭ ᱠᱟᱱᱟ? ᱯᱟᱨᱜᱟᱱᱟ ᱠᱟᱱᱟᱢ, ᱥᱮᱢ ᱢᱩᱠᱠᱷᱚᱢᱚᱱᱛᱨᱤ ᱠᱟᱱᱟ, ᱥᱮ ᱯᱚᱱᱰᱤᱛ ᱠᱟᱱᱟᱢ, ᱪᱤᱞᱤ ᱠᱟᱱᱟᱢ? ᱥᱮ ᱢᱟᱹᱡᱷᱤ ᱠᱟᱱᱟ, ᱥᱮ ᱜᱚᱰᱮᱛ ᱠᱟᱱᱟᱢ? ᱟᱢᱮᱢ ᱪᱤᱞᱤ ᱠᱟᱱᱟ? ᱟᱢᱟᱜ ᱢᱟᱲᱟᱝ ᱩᱯᱨᱩᱢ ᱞᱟᱹᱭ ᱢᱮ᱾ ᱚᱠᱟ ᱦᱤᱞᱳᱜ ᱚᱠᱟᱨᱮ ᱧᱟᱯᱟᱢ ᱦᱩᱭᱩᱜᱼᱟ, ᱚᱱᱟ ᱠᱟᱛᱷᱟ ᱞᱟᱹᱭ ᱢᱮ ᱢᱟ᱾ ᱡᱩᱫᱤ ᱢᱚᱱᱮ ᱢᱮᱱᱟᱜ ᱛᱟᱢᱟ ᱥᱟᱶᱛᱟ ᱮᱵᱷᱮᱱ ᱤᱭᱩᱴᱤᱭᱩᱵ ᱪᱮᱱᱮᱞ, ᱡᱩᱫᱤ ᱢᱚᱱᱮ ᱢᱮᱱᱟᱜ ᱛᱟᱯᱮᱭᱟ ᱚᱠᱚᱭ ᱠᱚ, ᱦᱮᱸ? ᱚᱸᱰᱮ ᱫᱮᱠᱷᱟ ᱨᱮᱱᱟᱜ ᱡᱩᱫᱤ ᱡᱚᱢ ᱢᱮᱱᱟᱜ ᱛᱟᱯᱮᱭᱟ, ᱦᱮᱸ? ᱵᱟᱱᱫᱷᱣᱟᱱ ᱛᱷᱟᱱᱟ ᱦᱤᱡᱩᱜ ᱯᱮ᱾ ᱵᱟᱱᱫᱷᱣᱟᱱ ᱠᱷᱚᱱ ᱡᱟᱦᱟᱸ ᱛᱤᱱᱟᱹᱜ ᱜᱮ, ᱡᱟᱦᱟᱸ ᱛᱤᱥ ᱜᱮ ᱦᱩᱭ ᱠᱟᱱᱟ, ᱡᱟᱦᱟᱸ ᱜᱮ ᱵᱟᱝ ᱦᱩᱭ ᱠᱟᱱᱟ, ᱟᱞᱮ ᱵᱟᱱᱫᱷᱣᱟᱱ ᱠᱷᱚᱱᱟᱜ ᱦᱩᱭ ᱠᱟᱱᱟ᱾ ᱟᱢ ᱡᱟᱦᱟᱸ ᱟᱹᱛᱩ ᱨᱮᱱ ᱠᱟᱱᱟᱢ, ᱚᱸᱰᱮ ᱛᱤᱱᱟᱹᱜ ᱜᱟᱱᱮᱢ ᱮᱵᱷᱮᱱ ᱞᱮᱜᱼᱟ ᱭᱟ? ᱪᱮᱫ ᱟᱹᱛᱩ ᱨᱮᱱ ᱠᱟᱱᱟᱢ? ᱞᱟᱹᱭ ᱢᱮᱥᱮ ᱟᱹᱛᱩ ᱧᱩᱛᱩᱢ᱾ Hello, hello. Hello. ᱦᱮᱸ, ᱟᱢᱟᱜ ᱟᱹᱛᱩ ᱧᱩᱛᱩᱢ ᱪᱮᱫ? ᱞᱟᱦᱟᱛᱮ ᱟᱯᱮ ᱯᱟᱦᱟᱞ ᱩᱯᱨᱩᱢ ᱞᱟᱹᱭ ᱞᱮᱱ ᱯᱮ, ᱛᱟᱨᱯᱚᱨ ᱟᱞᱮ? ᱚᱠᱟ ᱴᱷᱟᱶ ᱠᱷᱚᱡ, ᱚᱠᱟ ᱯᱚᱱᱚᱛ ᱠᱷᱚᱡ, ᱚᱠᱟ ᱤᱭᱟᱹ ᱠᱷᱚᱡ ᱯᱮ ᱯᱷᱳᱱᱮᱜᱼᱟ, ᱠᱟᱹᱴᱤᱡ ᱯᱮ ᱞᱟᱹᱭ ᱞᱮᱠᱷᱟᱱ ᱟᱹᱰᱤ ᱵᱮᱥᱚᱜᱼᱟ᱾ ᱟᱢᱟᱜ ᱫᱚ ᱴᱷᱟᱶ ᱫᱚᱨᱠᱟᱨ ᱥᱮ ᱪᱮᱫ ᱫᱚᱨᱠᱟᱨ ᱛᱟᱢ? ᱟᱢ ᱫᱚ ᱵᱟᱱᱫᱟᱱ ᱦᱤᱡᱩᱜ ᱢᱮ ᱫᱮᱞᱟ, ᱜᱟᱯᱟ ᱦᱤᱡᱩᱜ ᱢᱮ ᱫᱮᱞᱟ᱾ ᱵᱟᱱᱫᱟᱱ ᱦᱤᱡᱩᱜ ᱛᱮ ᱠᱷᱚᱢᱚᱛᱟ ᱢᱮᱱᱟᱜ, ᱪᱮᱫ ᱞᱮᱠᱟ ᱢᱤᱰᱤᱭᱟ ᱠᱟᱱᱟ? ᱟᱢ ᱫᱚ ᱡᱩᱫᱤ ᱠᱷᱚᱢᱚᱛᱟ ᱢᱮᱱᱟᱜ ᱛᱟᱢ ᱠᱷᱟᱱ ᱫᱚ ᱵᱟᱱᱫᱟᱱ ᱦᱤᱡᱩᱜ ᱢᱮ ᱫᱮᱞᱟ ᱜᱟᱯᱟ᱾ ᱚᱠᱚᱭ ᱠᱟᱱᱟᱭ ᱩᱱᱤ ᱡᱟᱦᱟᱸᱭ ᱨᱚᱲ ᱫᱚ ᱥᱮ ᱱᱤᱛᱚᱜ? ᱚᱠᱚᱭ ᱨᱚᱲ ᱫᱚ ᱱᱤᱛᱚᱜ? যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है।